ᱯᱩᱨᱟᱹ ᱵᱞᱚᱜ ᱡᱚᱴᱟᱣ ᱠᱚ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱜᱤ ᱱᱟᱯᱟᱭ ᱱᱟᱯᱟᱭ ᱨᱮᱜᱮ ᱱᱟᱦᱟᱜ ᱢᱮᱱᱟᱜ ᱯᱮᱭᱟ᱾ ᱟᱨ ᱛᱮᱦᱮᱧ ᱫᱚ ᱱᱟᱦᱟᱜ ᱰᱟᱸᱰᱵᱩᱥ ᱵᱚᱱ ᱦᱮᱡ ᱟᱠᱟᱱᱟ, ᱰᱟᱦᱟᱨᱰᱤ ᱰᱟᱸᱰᱵᱩᱥ᱾ ᱟᱨ ᱱᱚᱰᱮ ᱫᱚ ᱱᱟᱦᱟᱜ ᱜᱩᱨᱩ ᱧᱮᱯᱮᱞ ᱦᱩᱭᱩᱜ ᱠᱟᱱᱟ ᱟᱨ ᱵᱚᱱ ᱥᱮᱴᱮᱨ ᱩᱛᱟᱹᱨ ᱟᱠᱟᱱᱟ ᱟᱹᱰᱤ ᱞᱮᱴ ᱫᱷᱟᱨᱟ᱾ ᱟᱨ ᱪᱮᱫ ᱵᱚᱱ ᱢᱮᱱᱟ, ᱵᱷᱤᱰᱤᱭᱳ ᱨᱮᱜᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱟᱹᱰᱤ ᱦᱚᱨᱚᱵᱚᱨᱚ ᱫᱷᱟᱨᱟ ᱵᱷᱤᱰᱤᱭᱳ ᱵᱚᱱ ᱵᱮᱱᱟᱣᱟ, ᱪᱮᱠᱟᱛᱮ ᱪᱮ ᱦᱚᱲ ᱠᱚᱠᱚ ᱨᱩᱣᱟᱹᱲ ᱤᱫᱤᱜ ᱠᱟᱱᱟ ᱳᱭᱮᱥᱴ ᱵᱮᱝᱜᱚᱞ ᱨᱮ᱾ ᱜᱚᱴᱟ ᱫᱤᱥᱚᱢ ᱦᱚᱲ ᱠᱚ ᱦᱮᱡ ᱞᱮᱱᱟ, ᱟᱫᱚ ᱠᱚ ᱨᱩᱣᱟᱹᱲ ᱤᱫᱤᱜ ᱠᱟᱱᱟ ᱱᱟᱦᱟᱜ᱾ ᱟᱫᱚ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ᱾ ᱛᱟᱲᱟᱢ ᱯᱟᱲᱟ᱾ ᱟᱪᱪᱷᱟ, ᱦᱟᱸᱰᱮ ᱞᱟᱝ ᱪᱟᱞᱟᱜᱼᱟ ᱪᱮ? ᱞᱟᱹᱭ ᱵᱤᱱ᱾ ᱛᱚ, ᱱᱤᱛᱚᱜ ᱜᱮ ᱱᱟᱦᱟᱜ ᱠᱚ ᱦᱮᱡ ᱵᱟᱲᱟᱜ ᱠᱟᱱᱟ᱾ ᱚ, ᱞᱮᱥᱟ ᱰᱮᱢ, ᱚᱱᱟ ᱪᱷᱟᱲᱚ᱾ ᱛᱚ, ᱱᱤᱛᱚᱜ ᱜᱮ ᱱᱟᱦᱟᱜ ᱠᱚ ᱦᱮᱡ ᱟᱠᱟᱱᱟ ᱵᱚᱱ ᱟᱵᱚ ᱢᱟ, ᱮᱱᱟᱝ ᱠᱷᱚᱱ ᱠᱚ ᱦᱮᱡ ᱟᱠᱟᱱᱟ ᱫᱩᱱᱤᱭᱟᱹ ᱦᱚᱲ ᱠᱚᱢᱟ᱾ ᱟᱨ ᱱᱚᱣᱟ ᱠᱚᱨᱮ ᱟᱹᱠᱷᱨᱤᱧᱚᱜ ᱠᱟᱱᱟ ᱜᱩᱨᱩ ᱟᱭᱳ, ᱜᱩᱨᱩ ᱵᱟᱵᱟᱣᱟᱜ ᱯᱷᱳᱴᱳ ᱠᱚ ᱛᱟᱵᱚᱱ, ᱡᱟᱦᱟᱸ ᱪᱮ ᱚᱞ ᱪᱤᱠᱤ ᱟᱨ ᱵᱮᱥ ᱢᱚᱡᱟ ᱵᱩᱡᱷᱟᱹᱜ ᱠᱟᱱᱟ᱾ ᱟᱨ ᱱᱤᱛᱚᱜ ᱫᱷᱟᱨᱟ ᱜᱮᱵᱚᱱ ᱥᱮᱴᱮᱨ ᱟᱠᱟᱱᱟ ᱪᱮ ᱢᱚᱡᱟ, ᱢᱟᱱᱮ ᱪᱮᱫ ᱞᱮᱠᱟᱧ ᱢᱮᱱᱟ, ᱢᱚᱡᱟ ᱦᱚᱸ ᱵᱩᱡᱷᱟᱹᱜ ᱠᱟᱱᱟ, ᱵᱟᱝᱟ ᱦᱚᱸ ᱵᱟᱝᱟ᱾ ᱥᱟᱡᱟᱣ ᱠᱚᱫᱚ ᱠᱚ ᱥᱟᱡᱟᱣ ᱟᱠᱟᱫ ᱵᱮᱲᱮ ᱯᱚᱦᱚ᱾ ᱦᱚᱲ ᱠᱚᱠᱚ ᱵᱷᱤᱲ ᱤᱫᱤ ᱟᱠᱟᱱᱟ, ᱯᱚᱦᱚ ᱠᱚ ᱵᱷᱤᱲ ᱤᱫᱤᱜ ᱠᱟᱱᱟ, ᱟᱹᱰᱤ ᱡᱳᱨ ᱠᱚ ᱵᱷᱤᱲ ᱟᱠᱟᱱᱟ᱾ ᱟᱨ ᱱᱚᱣᱟ ᱠᱚᱨᱮ ᱫᱚ ᱥᱟᱱᱛᱟᱲ ᱠᱚᱫᱚ ᱥᱟᱯᱳᱨᱴ ᱫᱚᱨᱠᱟᱨ ᱜᱮ, ᱡᱟᱦᱟᱸ ᱪᱮ ᱚᱞ ᱪᱤᱠᱤ ᱨᱤᱱᱤᱡ ᱯᱨᱚᱛᱤᱥᱴᱷᱟᱛᱟ ᱠᱟᱱᱟᱭ ᱛᱟᱵᱚᱱ᱾ ᱟᱨ ᱚᱱᱟ ᱡᱟᱭᱜᱟ ᱵᱟᱵᱚᱱ ᱥᱟᱯᱳᱨᱴ ᱠᱷᱟᱱ ᱛᱤᱥ ᱵᱚᱱ ᱥᱟᱯᱳᱨᱴᱟ? ᱥᱟᱱᱛᱟᱲ ᱥᱚᱢᱟᱡᱽ ᱛᱤᱥ ᱵᱚᱱ ᱢᱤᱫᱚᱜᱼᱟ? ᱟᱫᱚ ᱚᱱᱟ ᱦᱤᱥᱟᱹᱵ ᱛᱮ ᱥᱟᱱᱛᱟᱲ ᱥᱚᱢᱟᱡᱽ ᱢᱤᱫᱚᱜ ᱞᱟᱹᱜᱤᱫ ᱱᱚᱝᱠᱟ ᱦᱩᱭᱩᱜ ᱠᱟᱱᱟ, ᱦᱚᱲ ᱠᱚᱠᱚ ᱦᱤᱡᱩᱜ ᱠᱟᱱᱟ, ᱫᱤᱥᱚᱢ ᱠᱷᱚᱱ ᱫᱤᱥᱚᱢ ᱵᱟᱦᱨᱮ ᱨᱮᱱ ᱦᱚᱸᱠᱚ ᱦᱤᱡᱩᱜᱼᱟ, ᱟᱨ ᱫᱤᱥᱚᱢ ᱠᱷᱚᱱ ᱫᱤᱥᱚᱢ ᱪᱮᱛᱟᱱ ᱨᱮᱱ ᱦᱚᱸᱠᱚ ᱦᱤᱡᱩᱜᱼᱟ᱾ ᱡᱚᱛᱚ ᱦᱤᱡᱩᱜ ᱫᱚᱨᱠᱟᱨ᱾ ᱟᱨ ᱱᱚᱰᱮ ᱱᱟᱦᱟᱜ ᱵᱮᱱᱟᱜ ᱠᱟᱱᱟ ᱛᱟᱵᱚᱱ, ᱱᱚᱣᱟ ᱡᱮ ᱢᱤᱭᱩᱡᱤᱭᱟᱢ ᱞᱮᱠᱟ ᱵᱮᱱᱟᱜᱼᱟ ᱱᱟᱦᱟᱜ ᱛᱟᱵᱚᱱ, ᱱᱚᱰᱮᱱᱟᱜ ᱯᱨᱚᱛᱤᱥᱴᱷᱟᱭᱟ ᱠᱚ᱾ ᱵᱮᱱᱟᱣ ᱠᱚᱫᱚ ᱯᱩᱨᱟᱹ ᱡᱳᱨᱥᱳᱨ ᱪᱟᱹᱞᱩ ᱟᱠᱟᱱᱟ, ᱟᱹᱰᱤ ᱯᱚᱦᱚ᱾ ᱟᱨ ᱱᱩᱠᱩ ᱠᱩᱲᱤ ᱜᱤᱫᱽᱨᱟᱹ ᱠᱚ ᱚᱠᱟ ᱠᱚᱨᱮᱱ, ᱳᱭᱮᱥᱴ ᱵᱮᱝᱜᱚᱞ, ᱡᱷᱟᱲᱠᱷᱚᱸᱰ, ᱟᱥᱟᱢ, ᱱᱮᱯᱟᱞ, ᱵᱷᱩᱴᱟᱱ, ᱚᱞ ᱤᱱᱰᱤᱭᱟ᱾ ᱦᱮᱸ ᱪᱮ ᱵᱟᱝᱟ? ᱜᱚᱴᱟ ᱫᱤᱥᱚᱢ ᱦᱚᱲ᱾ ᱟᱫᱚ ᱧᱮᱞᱟᱵᱚᱱ ᱪᱮᱫ ᱞᱮᱠᱟ ᱦᱩᱭᱩᱜ ᱠᱟᱱᱟ᱾ ᱟᱫᱚ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ, ᱦᱮᱸ ᱪᱮ? ᱚᱱᱛᱮ ᱵᱚᱱ ᱧᱮᱞᱮᱫ ᱠᱚᱣᱟ ᱪᱮ? ᱛᱤᱨᱭᱳ ᱡᱚᱛᱚᱣᱟᱜ ᱠᱚ ᱟᱹᱠᱷᱨᱤᱧᱟ᱾ ᱟᱫᱚ ᱦᱟᱱᱛᱮ ᱨᱮᱦᱚᱸ ᱠᱚ ᱟᱹᱠᱷᱨᱤᱧᱟ, ᱦᱟᱱᱟ ᱡᱟᱦᱟᱸ ᱪᱮ ᱵᱟᱡᱟᱨ ᱞᱮᱠᱟ ᱢᱮᱱᱟᱜᱼᱟ, ᱚᱱᱟ ᱠᱚᱨᱮ ᱦᱚᱸᱠᱚ ᱟᱹᱠᱷᱨᱤᱧᱟ᱾ ᱢᱟᱱᱮ ᱨᱟᱹᱥᱠᱟᱹ ᱟᱞᱟᱜᱽ ᱜᱮ ᱵᱩᱡᱷᱟᱹᱣᱮᱱᱟ᱾ ᱡᱚᱛᱚ ᱥᱟᱱᱛᱟᱲ ᱥᱚᱢᱟᱡᱽ ᱦᱚᱲ ᱵᱚᱱ ᱦᱮᱡ ᱮᱱᱟ, ᱢᱤᱫ ᱴᱷᱮᱫᱚᱜ ᱠᱟᱱᱟ ᱵᱚᱱ᱾ ᱚᱱᱟᱜᱮ ᱞᱟᱹᱴᱩ ᱠᱟᱛᱷᱟ, ᱚᱱᱟᱜᱮ ᱞᱟᱹᱴᱩ ᱠᱟᱛᱷᱟ᱾ ᱵᱩᱡᱷᱟᱹᱣ ᱪᱮ? ᱡᱩᱢᱤᱫᱚᱜ ᱫᱚᱨᱠᱟᱨ ᱱᱚᱝᱠᱟ ᱜᱮ᱾ ᱢᱟᱲᱟᱝ ᱥᱮᱫ ᱵᱚᱱ ᱟᱜᱟᱢ ᱤᱫᱤ ᱥᱮᱫ ᱵᱚᱱ ᱢᱟᱲᱟᱝ ᱤᱫᱤᱜᱼᱟ ᱱᱟᱦᱟᱜ, ᱟᱨ ᱵᱟᱹᱭ ᱵᱟᱹᱭ ᱛᱮᱵᱚᱱ ᱥᱮᱴᱮᱨᱚᱜᱼᱟ᱾ ᱤᱱᱟᱹᱜ ᱪᱟᱸᱰᱮ ᱫᱚ ᱵᱟᱭ ᱥᱮᱴᱮᱨ ᱜᱚᱫᱚᱜᱼᱟ ᱥᱟᱭᱮᱫ, ᱛᱚ ᱪᱮᱥᱴᱟᱭ ᱠᱷᱟᱱ ᱵᱚᱱ ᱥᱮᱴᱮᱨᱚᱜᱼᱟ ᱡᱚᱛᱚᱣᱟᱜ ᱡᱤᱱᱤᱥ ᱦᱚᱸ᱾ ᱟᱨ ᱩᱱᱠᱩ ᱫᱚ ᱵᱟᱝ ᱠᱟᱱᱟ᱾ ᱦᱮᱸ? ᱩᱱᱤ ᱜᱮ ᱡᱮ ᱢᱮᱛᱟᱫᱮᱭᱟ᱾ ᱢᱟ, ᱛᱷᱟᱹᱲᱤ ᱢᱮ ᱱᱚᱰᱮ᱾ ᱦᱮᱸ? ᱩᱱᱤ ᱞᱮᱠᱟ ᱜᱮᱞᱤᱧ ᱧᱮᱞ ᱠᱮᱫᱟ, ᱥᱮ ᱵᱟᱝ? ᱵᱟᱝ ᱠᱟᱱᱟ ᱜᱮ, ᱵᱟᱠᱷᱟᱱ ᱩᱱᱤ ᱠᱩᱲᱤ ᱵᱟᱹᱧ ᱴᱷᱤᱠᱟᱹᱭᱮᱫ ᱠᱚᱣᱟ᱾ ᱪᱚᱞᱚ, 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 ᱪᱚᱞᱚ᱾ ᱫᱩ, ᱫᱩ, ᱵᱚᱞᱚᱱ ᱠᱷᱟᱱ ᱩᱱᱠᱩ ᱵᱷᱮᱡᱟ ᱠᱚ᱾ ᱪᱚᱞᱚ, ᱟᱹᱵᱤᱱ ᱪᱟᱞᱟᱜ ᱵᱤᱱ᱾ ᱪᱟᱞᱟᱜ᱾ ᱮ ᱵᱷᱚᱜᱚᱵᱟᱱ᱾ ᱱᱚᱰᱮ ᱢᱩᱪᱟᱹᱫ ᱥᱮᱴᱮᱨ ᱛᱮ ᱧᱤᱫᱟᱹ ᱩᱛᱟᱹᱨ᱾ ᱦᱤᱱᱫᱤ, ᱡᱷᱟᱲᱠᱷᱚᱸᱰ᱾ ᱧᱮᱞᱮᱫ ᱠᱚᱣᱟ ᱯᱮ ᱪᱮ ᱦᱚᱲ, ᱟᱨ ᱥᱮᱯᱴᱤ ᱨᱮᱭᱟᱜ ᱯᱩᱨᱟᱹ ᱯᱚᱡᱤᱥᱚᱱ ᱢᱮᱱᱟᱜᱼᱟ, ᱥᱮᱯᱴᱤ ᱦᱚᱸᱠᱚ ᱥᱮᱯᱴᱤ, ᱯᱩᱞᱤᱥ ᱠᱚᱠᱚ ᱫᱚᱦᱚ ᱟᱠᱟᱫ ᱠᱚᱣᱟ᱾ ᱟᱨ ᱵᱷᱤᱛᱤᱨ ᱥᱮᱫ ᱱᱟᱦᱟᱜ ᱵᱚᱱ ᱦᱮᱡ ᱤᱫᱤᱜ ᱠᱟᱱᱟ, ᱡᱟᱦᱟᱸ ᱨᱮ ᱵᱟᱦᱟ ᱠᱚ ᱟᱨᱟᱣᱟᱭᱟ ᱵᱚᱱ, ᱡᱟᱦᱟᱸ ᱡᱤᱱᱤᱥ ᱟᱵᱚᱭᱤᱡ ᱢᱟᱨᱟᱝ ᱜᱚᱢᱠᱮ ᱨᱚᱜᱷᱩᱱᱟᱛᱷ ᱯᱚᱱᱰᱤᱛ ᱨᱚᱜᱷᱩᱱᱟᱛᱷ ᱢᱩᱨᱢᱩ, ᱚᱱᱟ ᱡᱟᱭᱜᱟ ᱱᱟᱦᱟᱜ ᱵᱚᱱ ᱥᱮᱴᱮᱨ ᱤᱫᱤᱜ ᱠᱟᱱᱟ ᱱᱟᱦᱟᱜ ᱛᱟᱵᱚᱱ ᱵᱟᱹᱭ ᱵᱟᱹᱭ ᱛᱮ᱾ ᱟᱫᱚ ᱚᱸᱰᱮ ᱠᱚ ᱵᱚᱞᱚ ᱫᱚᱠᱚ ᱵᱚᱞᱚ ᱦᱚᱪᱚᱣᱟᱜ ᱠᱟᱱ ᱜᱮᱭᱟ, ᱚᱱᱟ ᱠᱚᱨᱮ ᱪᱮᱫ ᱠᱚᱠᱚ ᱪᱤᱠᱟᱹᱭᱟ, ᱰᱚᱱᱮᱴ ᱦᱚᱸᱠᱚ ᱰᱚᱱᱮᱴ ᱦᱚᱪᱚᱝ, ᱯᱷᱳᱴᱳ ᱦᱚᱸᱠᱚ ᱯᱷᱳᱴᱳᱜ ᱠᱟᱱᱟ ᱟᱹᱰᱤ ᱡᱳᱨ᱾ ᱮᱱᱴᱨᱤ ᱱᱟᱦᱟᱜ ᱱᱚᱰᱮ ᱫᱚ ᱛᱟᱵᱚᱱ, ᱟᱨ ᱱᱚᱰᱮ ᱫᱚ ᱰᱚᱱᱮᱥᱚᱱ᱾ ᱪᱮᱫᱟᱜ ᱠᱚ ᱰᱚᱱᱮᱥᱚᱱᱮᱜᱼᱟ? ᱯᱩᱭᱥᱟᱹ ᱠᱚᱠᱚ ᱰᱚᱱᱮᱥᱚᱱᱮᱜᱼᱟ ᱱᱟᱦᱟᱜ, ᱪᱮ ᱪᱮᱫ ᱠᱚᱠᱚ ᱰᱚᱱᱮᱥᱚᱱᱟ? ᱵᱟᱦᱟ ᱠᱚ, ᱪᱮᱫ ᱠᱚᱠᱚ ᱰᱳᱱᱮᱥᱚᱱᱮᱜᱼᱟ, ᱦᱮᱸ ᱪᱮ᱾ ᱯᱷᱳᱴᱳ ᱥᱩᱴ ᱨᱮ ᱦᱚᱲ ᱡᱮ ᱡᱟᱦᱟᱨ ᱢᱮᱱᱟᱜ ᱠᱚᱣᱟ ᱱᱟᱦᱟᱜ᱾ ᱩᱱᱤ ᱜᱟᱯᱟᱞᱢᱟᱨᱟᱣ ᱜᱮ᱾ ᱦᱮᱸ᱾ ᱵᱟᱹᱠᱤᱱ ᱦᱤᱡᱩᱜ ᱠᱟᱱᱟ᱾ ᱯᱷᱳᱴᱳ ᱧᱚᱜᱚᱜ ᱵᱤᱱ᱾ ᱛᱟᱭ ᱡᱟᱦᱟᱸᱭ ᱥᱟᱱᱛᱟᱲ ᱡᱟᱹᱛᱤ ᱞᱮᱠᱟ ᱵᱤᱱ ᱴᱷᱤᱠᱟᱹᱜᱼᱟ, ᱵᱩᱡᱷᱟᱹᱣ? ᱥᱟᱱᱛᱟᱲ ᱠᱟᱱ ᱜᱮᱭᱟ ᱵᱤᱱ᱾ ᱞᱮᱠᱤᱱ ᱦᱮᱞᱮ ᱵᱤ ᱯᱷᱳᱴᱳ ᱥᱩᱴ ᱠᱚ ᱪᱟᱹᱞᱩ ᱟᱠᱟᱱᱟ᱾ ᱦᱳᱭ, ᱩᱱᱤ ᱚᱛᱟ ᱦᱤᱞᱳᱜ ᱟᱞᱚᱵᱤᱱ ᱦᱤᱞᱟᱹᱣᱟ᱾ ᱦᱤᱞᱟᱹᱣ ᱠᱷᱟᱱ ᱱᱚᱝᱠᱟ ᱠᱷᱟᱱ ᱫᱚᱵᱤᱱ ᱟᱨ ᱱᱚᱰᱮ ᱫᱚ ᱱᱟᱦᱟᱜ ᱜᱩᱨᱩ ᱵᱟᱵᱟᱣᱟᱜ ᱚᱲᱟᱜ ᱫᱩᱣᱟᱹᱨ ᱛᱟᱵᱚᱱ᱾ ᱟᱨ ᱦᱟᱱᱛᱮ ᱨᱮ ᱡᱟᱦᱟᱸᱧ ᱫᱮᱠᱷᱟᱣᱟᱫ ᱯᱮᱭᱟ, ᱦᱟᱱᱮ ᱦᱟᱱᱛᱮ ᱫᱷᱟᱨᱟ ᱨᱮ ᱵᱟᱦᱟ ᱢᱟᱨᱟ ᱠᱚ ᱟᱨᱟᱣᱟᱭ ᱠᱟᱱᱟ ᱱᱟᱦᱟᱜ᱾ ᱟᱨ ᱱᱚᱣᱟ ᱟᱡᱟᱜ ᱧᱩᱛᱩᱢ ᱠᱚᱛᱮ ᱠᱚ ᱵᱚᱸᱜᱟ ᱵᱩᱨᱩᱭᱟ, ᱢᱟᱱᱮ ᱚᱠᱚᱭ ᱚᱠᱟ ᱞᱮᱠᱟᱭ ᱵᱚᱸᱜᱟᱭᱟ᱾ ᱟᱨ ᱧᱤᱫᱟᱹ ᱤᱫᱤᱜ ᱠᱟᱱᱟ, ᱵᱟᱹᱭ ᱵᱟᱹᱭ ᱛᱮ ᱧᱤᱫᱟᱹ ᱤᱫᱤᱜ ᱠᱟᱱᱟ ᱟᱹᱰᱤ ᱡᱳᱨ ᱜᱮ᱾ ᱟᱨ ᱱᱚᱣᱟ ᱟᱦᱟᱨ ᱠᱚ ᱪᱮᱫ ᱨᱮᱭᱟᱜ ᱢᱮᱱᱟᱜᱼᱟ, ᱚᱱᱟ ᱢᱟ ᱤᱱᱟᱹᱜ ᱵᱟᱹᱧ ᱵᱟᱲᱟᱭᱟ᱾ ᱛᱚ ᱚᱱᱟ ᱮᱨᱤᱭᱟ ᱛᱮ ᱡᱟᱦᱟᱸ ᱪᱮᱠᱚ ᱞᱟᱭᱤᱱ ᱞᱟᱭᱤᱱ ᱠᱚ ᱨᱮᱰᱟᱜ ᱛᱮᱠᱚ ᱮᱥᱮᱫ ᱟᱠᱟᱱ ᱦᱟᱸᱜ ᱛᱟᱵᱚᱱ᱾ ᱟᱨ ᱜᱩᱨᱩ ᱧᱮᱯᱮᱞ ᱨᱮ ᱟᱹᱰᱤ ᱥᱟᱸᱜᱮ ᱦᱚᱲ ᱠᱚ ᱦᱤᱡᱩᱜᱼᱟ, ᱫᱩᱱᱤᱭᱟᱹ ᱦᱚᱲ ᱠᱚ ᱦᱤᱡᱩᱜᱼᱟ᱾ ᱟᱨ ᱥᱟᱱᱛᱟᱲ ᱡᱟᱹᱛᱤ ᱵᱚᱱ ᱢᱤᱫ ᱴᱷᱮᱫᱚᱜ ᱠᱟᱱᱟ, ᱚᱱᱟᱜᱮ ᱟᱹᱰᱤ ᱢᱟᱨᱟᱝ ᱠᱟᱛᱷᱟ᱾ ᱚᱞ ᱪᱤᱠᱤ ᱠᱚᱵᱚᱱ ᱩᱱᱱᱚᱛᱤᱭᱟ, ᱟᱨ ᱡᱟᱦᱟᱸ ᱞᱮᱠᱟ ᱟᱥᱟᱢ ᱫᱤᱥᱚᱢ ᱠᱚᱨᱮ ᱞᱟᱹᱲᱦᱟᱹᱭ ᱠᱚ ᱦᱩᱭᱩᱜ ᱠᱟᱱᱟ, ᱚᱱᱟ ᱡᱤᱱᱤᱥ ᱠᱚ ᱟᱞᱚ ᱦᱩᱭᱩᱜ ᱢᱟ᱾ ᱛᱚ ᱥᱟᱱᱛᱟᱲ ᱡᱟᱹᱛᱤ ᱵᱚᱱ ᱢᱤᱫ ᱴᱷᱮᱫᱚᱜ ᱠᱷᱟᱱ ᱫᱚ ᱡᱚᱛᱚ ᱦᱚᱲ ᱜᱮ ᱱᱟᱦᱟᱜ ᱠᱚ ᱵᱚᱨᱚᱜᱼᱟ, ᱵᱚᱨᱚ ᱠᱚᱫᱚ᱾ ᱟᱫᱚ ᱪᱮᱫ ᱢᱮᱱᱟ, ᱡᱚᱛᱚ ᱦᱚᱲ ᱜᱮ ᱡᱩᱢᱤᱫᱚᱜ ᱢᱟ, ᱡᱚᱛᱚ ᱜᱮ ᱥᱮᱴᱮᱨᱚᱜ ᱢᱟ, ᱚᱞ ᱪᱤᱠᱤ ᱵᱚᱱ ᱢᱟᱲᱟᱝ ᱥᱮᱫ ᱵᱚᱱ ᱵᱟᱲᱦᱟᱣᱟ, ᱦᱮᱸ ᱪᱮ? ᱫᱚ ᱱᱚ ᱯᱷᱳᱴᱳ, ᱱᱚ ᱤᱭᱟᱹ, ᱠᱩᱲᱤ ᱜᱤᱫᱽᱨᱟᱹ ᱠᱚᱠᱚ ᱯᱷᱳᱴᱳᱜ ᱠᱟᱱᱟ ᱟᱹᱰᱤ ᱯᱚᱦᱚ᱾ ᱟᱨ ᱞᱟᱭᱤᱴ ᱠᱚ ᱞᱟᱜᱟᱣ᱾ ᱫᱮᱞᱟ, ᱫᱮᱞᱟ᱾ ᱦᱟᱱᱛᱮ ᱠᱚ ᱢᱩᱪᱟᱹᱫ ᱮᱱᱟ᱾ ᱟᱨ ᱱᱚᱰᱮ ᱫᱚ ᱱᱟᱦᱟᱜ ᱢᱩᱪᱟᱹᱫ, ᱡᱟᱦᱟᱸ ᱪᱮ ᱵᱚᱸᱜᱟ ᱛᱷᱟᱱ ᱡᱟᱭᱜᱟ᱾ ᱟᱨ ᱡᱚᱛᱚ ᱦᱚᱲ ᱜᱮᱠᱚ ᱦᱤᱡᱩᱜ ᱠᱟᱱᱟ, ᱯᱷᱳᱴᱳᱜ ᱠᱟᱱᱟ ᱠᱚ᱾ ᱟᱨ ᱢᱟᱱᱮ ᱟᱵᱚᱣᱟᱜ ᱨᱤᱛᱤ ᱱᱤᱛᱤ ᱟᱹᱰᱤᱜᱟᱱ ᱢᱮᱱᱟᱜᱼᱟ᱾ ᱛᱚ ᱠᱩᱥᱤ ᱵᱩᱡᱷᱟᱹᱜᱼᱟ, ᱦᱚᱲ ᱠᱚ, ᱥᱟᱱᱛᱟᱲ ᱥᱚᱢᱟᱡᱽ ᱦᱚᱲ ᱠᱚ ᱢᱤᱫ ᱴᱷᱮᱫᱚᱜ ᱠᱟᱱᱟ, ᱚᱱᱟ ᱡᱟᱹᱥᱛᱤ ᱠᱩᱥᱤ ᱵᱩᱡᱷᱟᱹᱜᱼᱟ᱾ ᱧᱮᱞᱮᱫ ᱠᱚᱣᱟ ᱯᱮ ᱪᱮ, ᱱᱚᱣᱟ ᱠᱚᱨᱮ ᱠᱚ ᱦᱤᱡᱩᱜ ᱠᱟᱱᱟ, ᱥᱮᱛᱟᱜ ᱠᱷᱚᱱ ᱦᱚᱲ ᱠᱚ ᱦᱤᱡᱩᱜᱼᱟ᱾ ᱟᱨ ᱱᱤᱛᱚᱜ ᱫᱷᱟᱹᱨᱤᱡ ᱢᱮᱱᱟᱜ ᱠᱚᱣᱟ, ᱱᱤᱛᱚᱜ ᱢᱟ ᱪᱟᱸᱫᱚᱭ ᱦᱟᱹᱥᱩᱨ ᱤᱫᱤᱜ ᱠᱟᱱᱟ, ᱵᱩᱡᱷᱟᱹᱣ ᱪᱮ᱾ ᱟᱵᱚ ᱡᱟᱦᱟᱸ ᱛᱤᱱᱟᱹᱜ ᱵᱚᱱ ᱡᱩᱢᱤᱫᱚᱜ ᱠᱟᱱᱟ, ᱟᱹᱰᱤ ᱫᱷᱚᱱᱭᱚᱵᱟᱫ ᱛᱟᱵᱚᱱ᱾ ᱡᱟᱦᱟᱸᱭ ᱠᱚᱵᱚᱱ ᱦᱮᱡ ᱟᱠᱟᱱᱟ, ᱤᱧᱟᱹᱜ ᱵᱷᱤᱰᱤᱭᱳ ᱡᱟᱦᱟᱸ ᱴᱷᱮᱱ ᱫᱷᱟᱹᱨᱤᱡ ᱥᱮᱴᱮᱨᱚᱜᱼᱟ, ᱩᱱᱠᱩ ᱠᱚ ᱤᱧ ᱥᱮᱫ ᱫᱤᱞ ᱥᱮ ᱫᱷᱚᱱᱭᱚᱵᱟᱫ᱾ ᱟᱨ ᱱᱚᱝᱠᱟᱱ ᱢᱟᱹᱱᱢᱤ ᱡᱟᱦᱟᱸ ᱵᱚᱱ ᱦᱮᱡ ᱟᱠᱟᱱᱟ, ᱡᱚᱛᱚ ᱠᱚᱜᱮ ᱟᱹᱰᱤ ᱫᱷᱚᱱᱭᱚᱵᱟᱫ᱾ ᱨᱩᱣᱟᱹᱲ ᱠᱟᱱᱟ ᱯᱮ ᱱᱤᱛᱚᱜ᱾